ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱞᱟᱞᱜᱚᱲ ᱠᱚᱞᱮᱡᱽ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱤᱭᱩᱱᱤᱴ ᱵᱮᱨᱮᱫ ᱨᱟᱠᱟᱵ ᱮᱱᱟ᱾ ᱜᱨᱟᱢ ᱥᱚᱵᱷᱟ ᱫᱚ ᱵᱮᱨᱮᱫ ᱪᱟᱞᱟᱜ ᱠᱟᱱᱟ ᱟᱹᱰᱤ ᱠᱟᱡᱟᱠ ᱥᱟᱺᱦᱤᱡ᱾ ᱱᱚᱣᱟ ᱡᱩᱫᱤ ᱟᱵᱚ ᱵᱚᱱ ᱧᱮᱞᱟ, ᱟᱹᱰᱤ ᱟᱹᱛᱷᱟᱹᱱ ᱠᱟᱹᱢᱤ ᱦᱚᱨᱟ ᱢᱮᱱᱟᱜᱼᱟ᱾ ᱢᱤᱫᱴᱮᱱ ᱥᱚᱝᱜᱚᱴᱷᱚᱱ ᱛᱮᱦᱮᱧ ᱟᱢᱮ ᱦᱟᱨᱟ ᱵᱩᱨᱩ ᱤᱫᱤ ᱫᱟᱲᱮᱭᱟᱢᱟ᱾ ᱛᱮᱦᱮᱧ ᱱᱚᱜᱼᱚᱭ ᱡᱟᱦᱟᱸ ᱠᱤᱪᱷᱩ ᱟᱵᱚ ᱱᱚᱜᱼᱚᱭ ᱳᱭᱥᱤᱥ ᱡᱟᱦᱟᱸ ᱵᱚᱱ ᱧᱮᱞ ᱠᱮᱫᱟ, ᱛᱮᱦᱮᱧ ᱦᱳᱥᱴᱮᱞ ᱵᱟᱹᱱᱩᱜᱼᱟ, ᱟᱨ ᱯᱟᱱᱤᱭᱚ ᱡᱚᱞ ᱨᱮᱱᱟᱜ ᱵᱮᱵᱚᱥᱛᱷᱟ ᱵᱟᱹᱱᱩᱜᱼᱟ, ᱟᱹᱰᱤ ᱠᱤᱪᱷᱩ ᱮᱢᱟᱱ ᱛᱮᱭᱟᱜ ᱟᱹᱰᱤ ᱡᱩᱫᱤᱢ ᱧᱮᱞᱟ ᱡᱮ ᱥᱴᱩᱰᱮᱱᱴ ᱞᱟᱭᱤᱯᱷ ᱨᱮ ᱟᱹᱰᱤ ᱠᱤᱪᱷᱩ ᱵᱟᱫᱷᱟ ᱵᱤᱯᱚᱛᱛᱤ ᱢᱮᱱᱟᱜᱼᱟ᱾ ᱚᱱᱟ ᱵᱟᱫᱷᱟ ᱵᱤᱯᱚᱛᱛᱤ ᱨᱮᱱᱟᱜ ᱢᱤᱫᱴᱮᱱ ᱠᱤᱪᱷᱩ ᱜᱟᱱ ᱦᱚᱨᱟ ᱫᱚ ᱟᱢ ᱢᱤᱫᱴᱮᱱ ᱥᱚᱝᱜᱚᱴᱷᱚᱱ ᱠᱤᱱᱛᱩ ᱩᱱᱤ ᱫᱟᱨᱟᱭ ᱛᱮ ᱡᱩᱫᱤ ᱟᱢᱮᱢ ᱯᱨᱚᱛᱤᱵᱟᱫᱟ, ᱛᱟᱦᱚᱞᱮ ᱠᱷᱟᱱ ᱠᱤᱱᱛᱩ ᱟᱢ ᱚᱱᱟ ᱡᱟᱭᱜᱟ ᱨᱮᱢ ᱯᱳᱸᱣᱪᱷᱟᱣ ᱫᱟᱲᱮᱭᱟᱜᱼᱟ᱾ ᱟᱨ ᱯᱟᱹᱴᱷᱩᱣᱟᱹ ᱛᱮᱦᱮᱧ ᱫᱷᱟᱹᱨᱛᱤ ᱨᱮ ᱡᱩᱫᱤᱢ ᱧᱮᱞᱟ, ᱯᱟᱹᱴᱷᱩᱣᱟᱹ ᱟᱵᱚ ᱡᱩᱫᱤ ᱵᱚᱱ ᱧᱮᱞᱟ 1952 ᱥᱟᱞ ᱨᱮᱱᱟᱜ ᱠᱟᱛᱷᱟ, ᱡᱟᱦᱟᱸ ᱫᱚ ᱵᱟᱝᱞᱟᱫᱮᱥ ᱨᱮ ᱩᱱ ᱥᱚᱢᱚᱭ ᱵᱟᱝᱞᱟ ᱵᱷᱟᱥᱟ᱾ ᱛᱮᱦᱮᱧ ᱱᱚᱜᱼᱚ ᱱᱚᱰᱮ ᱟᱵᱚ ᱵᱩᱡᱽ ᱞᱟᱹᱠᱛᱤ ᱠᱟᱱ ᱛᱟᱵᱚᱱᱟ ᱡᱮ ᱟᱵᱚ ᱦᱚᱸ ᱱᱚᱜᱼᱚ ᱱᱚᱣᱟ ᱵᱩᱡᱽ ᱞᱟᱹᱠᱛᱤ ᱠᱟᱱ ᱛᱟᱵᱚᱱᱟ ᱡᱮ ᱥᱴᱩᱰᱮᱱᱴ ᱛᱤᱱᱟᱹᱜ ᱫᱟᱲᱮ ᱢᱮᱱᱟᱜᱼᱟ᱾ ᱱᱚᱣᱟ ᱫᱟᱲᱮ ᱡᱩᱫᱤ ᱟᱵᱚ ᱢᱤᱫ ᱛᱮ ᱯᱟᱣᱟᱨ ᱵᱚᱱ ᱮᱢᱟᱜᱼᱟ ᱥᱮ, ᱵᱟᱝ ᱦᱩᱭᱟᱜ ᱦᱚᱸ ᱦᱩᱭᱩᱜᱼᱟ, ᱵᱟᱝ ᱦᱩᱭᱟᱜ ᱦᱚᱸ ᱦᱩᱭᱩᱜᱼᱟ᱾ ᱛᱮᱦᱮᱧ ᱮᱠᱞᱟ ᱮᱠᱞᱟ ᱯᱮ ᱞᱟᱹᱭ ᱠᱟᱫᱟ ᱦᱳᱥᱴᱮᱞ ᱱᱤᱭᱮ, ᱱᱚᱰᱮ ᱠᱷᱚᱱᱟᱜ ᱢᱤᱫᱴᱮᱱ ᱵᱟᱹᱵᱩᱭ ᱯᱷᱳᱱ ᱟᱹᱫᱤᱧ ᱛᱟᱦᱮᱸᱜᱼᱟ, ᱫᱤᱱ ᱠᱟᱞᱚᱢ ᱥᱮᱫ ᱡᱟᱹᱱᱤᱡ ᱠᱷᱟᱱ, ᱡᱮ ᱫᱟᱫᱟ ᱱᱚᱜᱼᱚ ᱱᱚᱝᱠᱟᱱᱟᱜ᱾ ᱤᱝᱨᱮᱡᱤ ᱢᱟᱹᱦᱤᱛ 13 ᱮᱯᱨᱤᱞ 2023 ᱦᱤᱞᱳᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱠᱩᱢᱩᱴ ᱯᱟᱦᱴᱟ ᱠᱷᱚᱱ ᱞᱟᱞᱜᱚᱲ ᱜᱚᱵᱷᱚᱨᱱᱢᱮᱱᱴ ᱰᱤᱜᱽᱨᱤ ᱠᱚᱞᱮᱡᱽ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱᱟᱜ ᱤᱭᱩᱱᱤᱴ ᱵᱮᱨᱮᱫ ᱨᱟᱠᱟᱵ ᱮᱱᱟ᱾ ᱞᱟᱞᱜᱚᱲ ᱠᱚᱞᱮᱡᱽ ᱨᱮ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱨᱮᱱᱟᱜ ᱤᱭᱩᱱᱤᱴ ᱵᱮᱨᱮᱫ ᱨᱟᱠᱟᱵ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱷᱚᱛᱚ ᱢᱟᱱᱚᱛᱟᱱ ᱢᱟᱱᱵᱤᱨ ᱦᱟᱸᱥᱫᱟ, ᱡᱷᱟᱲᱜᱨᱟᱢ ᱡᱮᱞᱟ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱨᱤᱱᱤᱡ ᱵᱷᱟᱭᱤᱥ ᱯᱨᱮᱥᱤᱰᱮᱱᱴ, ᱥᱮᱴᱮᱨ ᱮ ᱛᱟᱦᱮᱸ ᱠᱟᱱᱟ ᱥᱤᱨᱡᱚᱱ ᱦᱟᱸᱥᱫᱟ, ᱡᱷᱟᱲᱜᱨᱟᱢ ᱡᱮᱞᱟ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱨᱤᱱᱤᱡ ᱥᱮᱠᱨᱮᱴᱟᱨᱤ, ᱥᱟᱶᱛᱮ ᱥᱮᱴᱮᱨ ᱠᱚ ᱛᱟᱦᱮᱸ ᱠᱟᱱᱟ ᱡᱷᱚᱛᱚ ᱢᱟᱱᱚᱛᱟᱱ ᱢᱚᱦᱮᱱᱫᱨᱚ ᱥᱤᱫᱩᱯ ᱥᱚᱨᱮᱱ, ᱥᱚᱨᱚᱜᱽ ᱦᱮᱢᱵᱨᱚᱢ, ᱛᱟᱯᱚᱥ ᱥᱚᱨᱮᱱ ᱜᱚᱢᱠᱮ ᱛᱟᱠᱚ᱾ ᱱᱚᱣᱟ ᱟᱠᱷᱲᱟ ᱨᱮ ᱥᱮᱴᱮᱨ ᱠᱟᱛᱮ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱨᱤᱱᱤᱡ ᱥᱚᱨᱚᱜᱽ ᱦᱮᱢᱵᱨᱚᱢ ᱪᱮᱫ ᱠᱚᱭ ᱢᱮᱱ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱞᱟᱞᱜᱚᱲ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ ᱫᱟᱫᱟ, ᱟᱢᱟᱜ ᱩᱯᱨᱩᱢ? ᱡᱚᱦᱟᱨ, ᱤᱧ ᱫᱚ ᱥᱚᱨᱚᱠ ᱦᱮᱢᱵᱨᱚᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱨᱮᱱ ᱠᱟᱹᱢᱤᱭᱟᱹ ᱠᱟᱹᱱᱟᱹᱧ᱾ ᱛᱮᱦᱮᱧ ᱪᱮᱫ ᱞᱟᱹᱜᱤᱫ ᱛᱮ ᱱᱚᱰᱮ ᱯᱮ ᱥᱮᱴᱮᱨ ᱞᱮᱱ ᱛᱟᱦᱮᱸᱫ? ᱛᱮᱦᱮᱧ ᱫᱚ ᱱᱚᱣᱟ ᱞᱟᱞᱜᱚᱲ ᱡᱮᱱᱟᱨᱮᱞ ᱰᱤᱜᱽᱨᱤ ᱠᱚᱞᱮᱡᱽ ᱨᱮᱱ ᱟᱵᱚ ᱥᱟᱱᱛᱟᱲ ᱢᱟᱹᱭ ᱵᱟᱹᱵᱩ ᱛᱟᱠᱚᱣᱟᱜ ᱫᱮᱞᱟᱛᱮ ᱛᱮᱦᱮᱧ ᱱᱚᱰᱮ ᱟᱞᱮ ᱞᱮ ᱥᱮᱴᱮᱨ ᱞᱮᱱᱟ ᱡᱷᱟᱲᱜᱨᱟᱢ ᱡᱮᱞᱟ ᱤᱭᱩᱱᱤᱴ ᱯᱟᱦᱴᱟ ᱥᱮᱱ ᱠᱷᱚᱱᱟᱜ᱾ ᱟᱫᱚ ᱱᱚᱰᱮ ᱥᱮᱴᱮᱨ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ, ᱱᱚᱰᱮᱱ ᱠᱚ ᱡᱟᱦᱟᱸᱭ ᱥᱟᱱᱛᱟᱲ ᱢᱟᱹᱭ ᱵᱟᱹᱵᱩ ᱛᱟᱠᱚ ᱢᱮᱱᱟᱜ ᱟᱠᱟᱫ ᱠᱚᱣᱟ, ᱱᱚᱰᱮ ᱟᱹᱰᱤ ᱟᱭᱢᱟ ᱞᱮᱠᱟᱱ ᱟᱱᱟᱴ ᱮᱴᱠᱮᱴᱚᱬᱮ ᱛᱟᱞᱟᱛᱮ ᱢᱮᱱᱟᱜ ᱟᱠᱟᱫ ᱠᱚᱣᱟ᱾ ᱟᱫᱚ ᱩᱱᱠᱩ ᱠᱚ ᱠᱷᱚᱡᱚᱜ ᱠᱟᱱᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱰᱮ ᱟᱠᱚ ᱢᱤᱫᱴᱟᱝ ᱤᱭᱩᱱᱤᱴ ᱠᱚ ᱵᱮᱨᱮᱫᱟ᱾ ᱟᱫᱚ ᱚᱱᱟ ᱤᱭᱩᱱᱤᱴ ᱵᱮᱨᱮᱫ ᱦᱚᱴᱚ ᱞᱟᱹᱜᱤᱫ ᱛᱮᱜᱮ ᱛᱮᱦᱮᱧ ᱫᱚ ᱟᱞᱮ ᱞᱮ ᱥᱮᱴᱮᱨ ᱞᱮᱱᱟ᱾ ᱤᱭᱩᱱᱤᱴ ᱫᱚᱯᱮ ᱛᱮᱭᱟᱨ ᱠᱮᱫᱟ? ᱦᱮᱸ, ᱤᱭᱩᱱᱤᱴ ᱫᱚ ᱛᱮᱭᱟᱨ ᱮᱱᱟ᱾ ᱱᱚᱣᱟ ᱤᱭᱩᱱᱤᱴ ᱛᱮᱭᱟᱨ ᱨᱮ ᱚᱠᱚᱭ ᱠᱚ ᱥᱮᱞᱮᱫ ᱠᱚ ᱛᱟᱦᱮᱸ ᱠᱟᱱᱟ, ᱥᱮᱴᱮᱨ ᱠᱚ ᱛᱟᱦᱮᱸ ᱠᱟᱱᱟ? ᱟᱨ ᱱᱚᱣᱟ ᱟᱞᱮ ᱤᱭᱩᱱᱤᱴ ᱛᱮᱭᱟᱨ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱨᱮᱱ ᱵᱚᱭᱦᱟ ᱠᱚ ᱥᱮᱴᱮᱨ ᱠᱚ ᱛᱟᱦᱮᱸ ᱠᱟᱱᱟ, ᱚᱱᱟ ᱥᱟᱶ ᱥᱟᱶᱛᱮ ᱡᱩᱣᱟᱹᱱ ᱢᱟᱰᱣᱟ ᱨᱮᱱ ᱫᱟᱫᱟ ᱛᱟᱠᱚ ᱥᱮᱴᱮᱨ ᱠᱚ ᱛᱟᱦᱮᱸ ᱠᱟᱱᱟ᱾ ᱥᱟᱶ ᱥᱟᱶᱛᱮ ᱱᱚᱣᱟ ᱞᱟᱞᱜᱚᱲ ᱡᱮᱱᱟᱨᱮᱞ ᱰᱤᱜᱽᱨᱤ ᱠᱚᱞᱮᱡᱽ ᱨᱮᱱ ᱛᱟᱢᱟᱢ ᱥᱟᱱᱛᱟᱲ ᱯᱟᱹᱴᱷᱩᱣᱟᱹ ᱢᱟᱹᱭ ᱵᱟᱹᱵᱩ ᱛᱟᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱤᱭᱩᱱᱤᱴ ᱛᱮᱭᱟᱨ ᱨᱮ ᱟᱠᱚᱣᱟᱜ ᱮᱠᱴᱤᱵᱷᱤᱴᱤ ᱪᱮᱫ ᱞᱮᱠᱟ ᱧᱮᱞ ᱧᱟᱢ ᱞᱮᱱᱟ? ᱦᱮᱸ, ᱱᱚᱣᱟ ᱤᱭᱩᱱᱤᱴ ᱛᱮᱭᱟᱨ ᱨᱮ ᱟᱹᱰᱤ ᱨᱟᱹᱥᱠᱟᱹ ᱠᱚ ᱥᱚᱫᱚᱨ ᱠᱮᱜᱼᱟ ᱡᱮ ᱵᱟᱝ ᱛᱟᱭᱚᱢ ᱫᱟᱨᱟᱢ ᱫᱤᱱ ᱨᱮ ᱟᱠᱚ ᱥᱟᱱᱛᱟᱲ ᱞᱟᱹᱜᱤᱫ ᱛᱮ ᱟᱜᱟᱢ ᱫᱤᱱ ᱨᱮᱱ ᱦᱩᱰᱤᱧ ᱵᱚᱭᱦᱟ ᱢᱤᱥᱤ ᱠᱚ ᱞᱟᱹᱜᱤᱫ ᱛᱮ ᱱᱚᱣᱟ ᱮᱰᱩᱠᱮᱥᱚᱱ ᱵᱟᱠᱷᱨᱟ ᱛᱮ ᱟᱠᱚ ᱠᱟᱹᱢᱤᱭᱟᱠᱚ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱞᱮᱠᱟ ᱛᱮᱠᱚ ᱠᱟᱹᱢᱤᱭᱟ ᱮᱵᱚᱝ ᱟᱹᱭᱫᱟᱹᱨ ᱦᱟᱛᱟᱣ ᱨᱮ ᱟᱠᱚ ᱦᱚᱸ ᱢᱤᱫᱴᱟᱝ ᱜᱚᱲᱚ ᱠᱚ᱾ ᱱᱚᱣᱟ ᱡᱩᱫᱤ ᱟᱵᱚ ᱵᱚᱱ ᱧᱮᱞᱟ, ᱟᱹᱰᱤ ᱟᱹᱛᱷᱟᱹᱱ ᱠᱟᱹᱢᱤ ᱦᱚᱨᱟ ᱢᱮᱱᱟᱜᱼᱟ᱾ ᱢᱤᱫᱴᱮᱱ ᱥᱚᱝᱜᱚᱴᱷᱚᱱ ᱛᱮᱦᱮᱧ ᱟᱢᱮ ᱦᱟᱨᱟ ᱵᱩᱨᱩ ᱤᱫᱤ ᱫᱟᱲᱮᱭᱟᱢᱟ᱾ ᱛᱮᱦᱮᱧ ᱱᱚᱜᱼᱚᱭ ᱡᱟᱦᱟᱸ ᱠᱤᱪᱷᱩ ᱟᱵᱚ ᱱᱚᱜᱼᱚᱭ ᱳᱭᱮᱥᱤᱥ ᱡᱟᱦᱟᱸ ᱵᱚᱱ ᱧᱮᱞ ᱠᱮᱫᱟ, ᱛᱮᱦᱮᱧ ᱦᱳᱥᱴᱮᱞ ᱵᱟᱹᱱᱩᱜᱼᱟ, ᱟᱨ ᱯᱟᱱᱤᱭᱚ ᱡᱚᱞ ᱨᱮᱱᱟᱜ ᱵᱮᱵᱚᱥᱛᱷᱟ ᱵᱟᱹᱱᱩᱜᱼᱟ, ᱟᱹᱰᱤ ᱠᱤᱪᱷᱩ ᱮᱢᱟᱱ ᱛᱮᱭᱟᱜ ᱟᱹᱰᱤ ᱡᱩᱫᱤᱢ ᱧᱮᱞᱟ ᱡᱮ ᱥᱴᱩᱰᱮᱱᱴ ᱞᱟᱭᱤᱯᱷ ᱨᱮ ᱟᱹᱰᱤ ᱠᱤᱪᱷᱩ ᱵᱟᱫᱷᱟ ᱵᱤᱯᱚᱛᱛᱤ ᱢᱮᱱᱟᱜᱼᱟ᱾ ᱚᱱᱟ ᱵᱟᱫᱷᱟ ᱵᱤᱯᱚᱛᱛᱤ ᱨᱮᱱᱟᱜ ᱢᱤᱫᱴᱮᱱ ᱠᱤᱪᱷᱩ ᱜᱟᱱ ᱦᱚᱨᱟ ᱫᱚ ᱟᱢ ᱢᱤᱫᱴᱮᱱ ᱥᱚᱝᱜᱚᱴᱷᱚᱱ ᱠᱤᱱᱛᱩ ᱩᱱᱤ ᱫᱟᱨᱟᱭ ᱛᱮ ᱡᱩᱫᱤ ᱟᱢᱮᱢ ᱯᱨᱚᱛᱤᱵᱟᱫᱟ, ᱛᱟᱦᱚᱞᱮ ᱠᱷᱟᱱ ᱠᱤᱱᱛᱩ ᱟᱢ ᱚᱱᱟ ᱡᱟᱭᱜᱟ ᱨᱮᱢ ᱯᱳᱸᱣᱪᱷᱟᱣ ᱫᱟᱲᱮᱭᱟᱜᱼᱟ᱾ ᱟᱨ ᱯᱟᱹᱴᱷᱩᱣᱟᱹ ᱛᱮᱦᱮᱧ ᱫᱷᱟᱹᱨᱛᱤ ᱨᱮ ᱡᱩᱫᱤᱢ ᱧᱮᱞᱟ, ᱯᱟᱹᱴᱷᱩᱣᱟᱹ ᱟᱵᱚ ᱡᱩᱫᱤ ᱵᱚᱱ ᱧᱮᱞᱟ 1952 ᱥᱟᱞ ᱨᱮᱱᱟᱜ ᱠᱟᱛᱷᱟ, ᱡᱟᱦᱟᱸ ᱫᱚ ᱵᱟᱝᱞᱟᱫᱮᱥ ᱨᱮ ᱩᱱ ᱥᱚᱢᱚᱭ ᱵᱟᱝᱞᱟ ᱵᱷᱟᱥᱟ᱾ ᱛᱮᱦᱮᱧ ᱱᱚᱜᱼᱚ ᱱᱚᱰᱮ ᱟᱵᱚ ᱵᱩᱡᱽ ᱞᱟᱹᱠᱛᱤ ᱠᱟᱱ ᱛᱟᱵᱚᱱᱟ ᱡᱮ ᱟᱵᱚ ᱦᱚᱸ ᱱᱚᱜᱼᱚ ᱱᱚᱣᱟ ᱵᱩᱡᱽ ᱞᱟᱹᱠᱛᱤ ᱠᱟᱱ ᱛᱟᱵᱚᱱᱟ ᱡᱮ ᱥᱴᱩᱰᱮᱱᱴ ᱛᱤᱱᱟᱹᱜ ᱫᱟᱲᱮ ᱢᱮᱱᱟᱜᱼᱟ᱾ ᱱᱚᱣᱟ ᱫᱟᱲᱮ ᱡᱩᱫᱤ ᱟᱵᱚ ᱢᱤᱫ ᱛᱮ ᱯᱟᱣᱟᱨ ᱵᱚᱱ ᱮᱢᱟᱜᱼᱟ ᱥᱮ, ᱵᱟᱝ ᱦᱚᱭᱟ ᱦᱚᱸ ᱦᱩᱭᱩᱜᱼᱟ, ᱵᱟᱝ ᱦᱚᱭᱟ ᱦᱚᱸ ᱦᱩᱭᱩᱜᱼᱟ᱾ ᱛᱮᱦᱮᱧ ᱮᱠᱞᱟ ᱮᱠᱞᱟ ᱯᱮ ᱞᱟᱹᱭ ᱠᱟᱫᱟ ᱦᱳᱥᱴᱮᱞ ᱱᱤᱭᱮ, ᱱᱚᱰᱮ ᱠᱷᱚᱱᱟᱜ ᱢᱤᱫᱴᱮᱱ ᱵᱟᱹᱵᱩᱭ ᱯᱷᱳᱱ ᱟᱹᱫᱤᱧ ᱛᱟᱦᱮᱸᱜᱼᱟ, ᱫᱤᱱ ᱠᱟᱞᱚᱢ ᱥᱮᱫ ᱡᱟᱹᱱᱤᱡ ᱠᱷᱟᱱ, ᱡᱮ ᱫᱟᱫᱟ ᱱᱚᱜᱼᱚ ᱱᱚᱝᱠᱟᱱᱟᱜ᱾ ᱥᱟᱹᱨᱤᱜᱮ, ᱵᱤᱨ ᱵᱩᱨᱩ ᱫᱚ ᱟᱵᱚ ᱟᱹᱫᱤᱵᱟᱹᱥᱤ ᱨᱮᱱ ᱟᱭᱳ ᱵᱟᱵᱟ ᱥᱮ ᱪᱟᱸᱫᱚ ᱵᱟᱨᱟᱠ ᱠᱟᱱᱟ᱾ ᱟᱨ ᱚᱱᱟᱛᱮ ᱥᱮᱫᱟᱭ ᱠᱷᱚᱱ ᱜᱮ ᱵᱤᱨ ᱵᱩᱨᱩ ᱠᱚᱞᱮ ᱠᱚᱨᱮ ᱜᱮ ᱟᱵᱚ ᱫᱚ ᱜᱤᱨᱟᱹᱵᱟᱹᱥᱤ ᱠᱟᱛᱮ ᱡᱤᱭᱚᱱ ᱵᱚ ᱠᱷᱟᱸᱰᱟᱣ ᱟᱹᱜᱩ ᱟᱠᱟᱫᱟ᱾ ᱚᱱᱟ ᱛᱮᱜᱮ ᱯᱟᱞᱮᱱ ᱵᱤᱨ ᱵᱩᱨᱩ ᱫᱚ ᱟᱵᱚᱣᱟᱜ ᱡᱤᱭᱚᱱ ᱥᱟᱶ ᱜᱟᱹᱦᱤᱨ ᱛᱟᱞᱟᱛᱮ ᱛᱚᱯᱚᱞ ᱢᱮᱱᱟᱜ ᱜᱮᱭᱟ᱾ ᱱᱤᱛ ᱦᱚᱸ ᱵᱤᱨ ᱵᱩᱨᱩ ᱵᱟᱧᱪᱟᱣ ᱫᱚᱦᱚ ᱟᱹᱰᱤ ᱞᱟᱹᱠᱛᱤ ᱢᱮᱱᱟᱜ ᱛᱟᱵᱚᱱᱟ᱾ ᱟᱨ ᱱᱚᱣᱟ ᱠᱚ ᱫᱤᱥᱟᱹ ᱠᱟᱛᱮ ᱜᱮ ᱯᱩᱨᱩᱞᱤᱭᱟᱹ ᱡᱮᱞᱟ ᱨᱮ ᱢᱮᱱᱟᱜ ᱟᱲᱥᱟ ᱢᱩᱞᱩᱠ ᱨᱮᱱᱟᱜ ᱠᱚᱞᱟᱵᱟᱱᱤ ᱟᱛᱳ ᱨᱮ ᱟᱹᱰᱤ ᱥᱟᱸᱜᱮ ᱦᱚᱲ ᱟᱛᱮ ᱵᱚᱱᱚᱫᱷᱤᱠᱟᱨ ᱥᱤᱠᱟᱨ ᱟᱭᱤᱱ 2006 ᱞᱮᱠᱟᱛᱮ ᱜᱨᱟᱢ ᱥᱚᱵᱷᱟ ᱠᱚ ᱛᱮᱭᱟᱨ ᱨᱟᱠᱟᱵ ᱠᱮᱫᱟ ᱤᱝᱨᱮᱡᱤ 12 ᱮᱯᱨᱤᱞ 2023 ᱦᱤᱞᱳᱜ᱾ ᱟᱨ ᱱᱚᱣᱟ ᱠᱟᱹᱢᱤ ᱦᱚᱨᱟ ᱛᱚᱨᱟᱣ ᱨᱟᱠᱟᱵ ᱨᱮ ᱜᱚᱲᱚ ᱞᱮᱱᱟ ᱠᱚ ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚ, ᱟᱡᱚᱫᱤᱭᱟᱹ ᱵᱩᱨᱩ ᱠᱷᱚᱱ ᱱᱚᱠᱩᱞ ᱪᱚᱸᱫᱽᱨᱚ ᱵᱟᱥᱠᱮ, ᱜᱩᱞᱟᱱ ᱢᱩᱨᱢᱩ, ᱨᱟᱫᱷᱟᱨᱟᱢ ᱵᱮᱥᱨᱟ, ᱵᱷᱟᱫᱚ ᱢᱩᱨᱢᱩ, ᱚᱜᱷᱚᱭ ᱥᱚᱨᱮᱱ, ᱥᱩᱯᱮᱱ ᱥᱚᱨᱮᱱ ᱮᱢᱟᱱ ᱠᱚ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱟᱱ ᱪᱚᱸᱫᱽᱨᱚ ᱢᱩᱨᱢᱩ᱾ ᱦᱮᱸ, ᱟᱪᱪᱷᱟ ᱜᱚᱢᱠᱮ, ᱛᱮᱦᱮᱧ ᱱᱚᱰᱮ ᱫᱚ ᱜᱨᱟᱢ ᱥᱚᱵᱷᱟ ᱯᱮ ᱵᱮᱨᱮᱫ ᱠᱮᱫᱟ? ᱦᱚᱸ, ᱛᱮᱦᱮᱧ ᱟᱞᱮ ᱱᱚᱰᱮ ᱜᱨᱟᱢ ᱥᱚᱵᱷᱟ ᱵᱮᱨᱮᱫ ᱦᱩᱭᱱᱟ᱾ ᱟᱪᱪᱷᱟ, ᱱᱚᱣᱟ ᱜᱨᱟᱢ ᱥᱚᱵᱷᱟ ᱪᱮᱫᱟᱜ ᱞᱟᱹᱠᱛᱤᱜ ᱠᱟᱱ ᱛᱟᱵᱚᱱᱟ ᱵᱮᱨᱮᱫ? ᱛᱮᱦᱮᱧᱟᱜ ᱱᱚᱣᱟ ᱜᱨᱟᱢ ᱥᱚᱵᱷᱟ ᱨᱮᱱᱟᱜ ᱞᱟᱹᱠᱛᱤ ᱫᱚ ᱱᱚᱝᱠᱟ ᱠᱟᱱᱟ ᱡᱮ ᱛᱮᱦᱮᱧᱟᱜ ᱨᱮᱸᱜᱮᱡ ᱦᱚᱲ ᱦᱟᱥᱟ ᱵᱷᱤᱴᱟᱹ ᱠᱚ ᱨᱮᱡ ᱦᱚᱪᱚᱜ ᱠᱟᱱᱟ ᱟᱵᱚ ᱫᱤᱠᱩ ᱴᱷᱮᱱ ᱠᱷᱚᱱ, ᱟᱨ ᱡᱟᱦᱟᱸ ᱦᱟᱥᱟ ᱵᱷᱤᱴᱟᱹ ᱠᱚ ᱥᱮᱱ ᱟᱠᱟᱱᱟ, ᱛᱮᱦᱮᱧ ᱟᱵᱚ ᱱᱚᱜᱼᱚ ᱱᱟ ᱦᱟᱥᱟ ᱵᱷᱤᱴᱟᱹ ᱛᱮᱦᱮᱧ ᱨᱩᱣᱟᱹᱲ ᱞᱟᱜᱟᱣ ᱵᱚᱱᱟ ᱱᱚᱣᱟ ᱜᱨᱟᱢ ᱥᱚᱵᱷᱟ ᱛᱟᱞᱟᱛᱮ᱾ ᱟᱨ ᱱᱚᱣᱟ ᱜᱨᱟᱢ ᱥᱚᱵᱷᱟ ᱱᱤᱭᱟᱹ ᱜᱮ ᱢᱟᱱᱮ ᱱᱮᱛᱟ, ᱢᱟᱱᱮ ᱱᱤᱝᱠᱟ ᱥᱚᱠᱛᱤᱥᱟᱞᱤ ᱜᱨᱟᱢ ᱥᱚᱵᱷᱟ ᱠᱟᱱᱟ, ᱡᱟᱛᱮ ᱟᱵᱚ ᱨᱮᱸᱜᱮᱡ ᱦᱚᱲ ᱪᱮᱛᱟᱱ ᱨᱮᱱᱟᱜ ᱠᱷᱩᱵᱮ ᱩᱯᱚᱠᱟᱨ ᱜᱨᱟᱢ ᱥᱚᱵᱷᱟ ᱠᱟᱱᱟ᱾ ᱱᱚᱜᱼᱚ ᱱᱟ ᱠᱟᱨᱚᱱ ᱛᱮ ᱟᱞᱮ ᱛᱮᱦᱮᱧ ᱜᱨᱟᱢ ᱥᱚᱵᱷᱟ ᱵᱮᱨᱮᱫ ᱦᱩᱭᱱᱟ᱾ ᱟᱨ ᱛᱮᱦᱮᱧ ᱱᱚᱣᱟ ᱫᱩᱲᱩᱵ ᱨᱮ ᱟᱞᱮ ᱯᱨᱟᱭ ᱟᱞᱮᱭᱟᱜ ᱞᱟᱜᱽᱵᱷᱟᱜᱽ 200 ᱯᱚᱨᱤᱵᱟᱨ ᱢᱮᱱᱟᱜ ᱞᱮᱭᱟ᱾ ᱮᱱᱠᱷᱟᱱ 200 ᱯᱚᱨᱤᱵᱟᱨ ᱟᱞᱮ ᱱᱚᱣᱟ ᱫᱩᱲᱩᱵ ᱨᱮ ᱠᱤᱨᱤᱭᱟᱹ ᱦᱟᱛᱟᱣ ᱠᱟᱛᱮ ᱛᱮᱦᱮᱧ ᱱᱚᱣᱟ ᱜᱨᱟᱢ ᱥᱚᱵᱷᱟ ᱞᱮ ᱵᱮᱨᱮᱫ ᱠᱮᱫᱟ᱾ ᱛᱮᱦᱮᱧ ᱠᱷᱚᱱ ᱚᱛ ᱦᱟᱥᱟ, ᱡᱩᱢᱤ ᱵᱷᱤᱴᱟᱹ ᱡᱟᱦᱟᱸ ᱜᱮ ᱥᱮᱱ ᱟᱠᱟᱱ, ᱚᱱᱟ ᱥᱟᱱᱟᱢ ᱞᱮ ᱨᱩᱣᱟᱹᱲ ᱟᱹᱜᱩᱭᱟ᱾ ᱚᱛᱚᱭᱮᱵ ᱡᱟᱦᱟᱸ ᱠᱚ ᱱᱤᱛ ᱵᱤᱨ ᱵᱩᱨᱩ ᱡᱟᱦᱟᱸ ᱞᱮᱠᱟ ᱧᱮᱞᱚᱜ ᱠᱟᱱᱟ ᱡᱮ ᱵᱤᱨ ᱵᱩᱨᱩ ᱫᱤᱱ ᱫᱤᱱ ᱛᱮ ᱩᱡᱟᱹᱲ ᱪᱟᱞᱟᱜ ᱠᱟᱱ ᱛᱟᱵᱚᱱᱟ ᱟᱵᱚᱣᱟᱜ, ᱱᱚᱜᱼᱚ ᱱᱟ ᱠᱚ ᱨᱩᱠᱷᱤᱭᱟᱹ ᱠᱷᱟᱹᱛᱤᱨ ᱛᱮᱦᱮᱧ ᱱᱚᱜᱼᱚ ᱱᱟ ᱜᱨᱟᱢ ᱥᱚᱵᱷᱟ ᱵᱮᱨᱮᱫ ᱦᱩᱭᱱᱟ᱾ ᱟᱪᱪᱷᱟ, ᱟᱨᱚ ᱟᱭᱢᱟ ᱚᱱᱠᱟᱱ ᱵᱩᱨᱩ ᱫᱷᱟᱨᱮ ᱟᱹᱛᱩ ᱠᱚᱨᱮ ᱞᱟᱹᱠᱛᱤ ᱢᱮᱱᱟᱜᱼᱟ ᱥᱮ ᱵᱟᱝ? ᱟᱨ ᱱᱤᱭᱟᱹ ᱜᱮᱞᱤᱧ ᱟᱥᱚᱜᱼᱟ ᱡᱮ ᱥᱟᱱᱟᱢ ᱠᱚ ᱛᱮᱦᱮᱧ ᱡᱟᱦᱟᱸ ᱞᱮᱠᱟ ᱱᱚᱣᱟ ᱠᱚᱞᱟᱵᱚᱱᱤ ᱟᱛᱳ ᱨᱮ ᱜᱨᱟᱢ ᱥᱚᱵᱷᱟ ᱵᱮᱨᱮᱫ ᱦᱩᱭᱱᱟ, ᱚᱱᱠᱟ ᱜᱮ ᱡᱟᱛᱮ ᱯᱨᱚᱛᱛᱮᱠᱴᱟ ᱟᱛᱳ ᱨᱮ, ᱯᱨᱚᱛᱛᱮᱠᱴᱟ ᱴᱚᱞᱟ ᱨᱮ, ᱯᱨᱚᱛᱛᱮᱠᱴᱟ ᱯᱟᱲᱟ ᱨᱮ ᱡᱮᱢᱚᱱ ᱥᱟᱱᱟᱢ ᱠᱚ ᱡᱩᱜᱩᱫ ᱠᱟᱛᱮ, ᱡᱩᱢᱤᱫ ᱠᱟᱛᱮ ᱟᱵᱚ ᱥᱟᱱᱛᱟᱲ ᱵᱚᱭᱦᱟ ᱠᱚ ᱯᱨᱚᱛᱛᱮᱠᱴᱟ ᱟᱛᱳ ᱨᱮ ᱡᱮᱢᱚᱱ ᱱᱚᱣᱟ ᱜᱨᱟᱢ ᱥᱚᱵᱷᱟ ᱠᱚ ᱵᱮᱨᱮᱫ ᱢᱟ ᱟᱨ ᱢᱤᱫ ᱡᱩᱜᱩᱫ ᱛᱮ ᱢᱤᱫ ᱥᱩᱛᱟᱹᱢ ᱛᱮᱠᱚ ᱛᱟᱲᱟᱢ ᱢᱟ᱾ ᱤᱱᱟᱹᱠᱷᱟᱱ ᱟᱵᱚ ᱨᱮᱸᱜᱮᱡ ᱦᱚᱲᱟᱜ ᱦᱚᱸ ᱚᱥᱩᱵᱤᱫᱷᱟ ᱵᱟᱝ ᱦᱩᱭᱩᱜᱼᱟ᱾ ᱟᱨ ᱡᱟᱦᱟᱸ ᱦᱟᱥᱟ ᱵᱷᱤᱴᱟᱹ ᱠᱚ ᱟᱵᱚᱣᱟᱜ ᱡᱟᱦᱟᱸ ᱵᱚᱱᱟᱫᱷᱤᱠᱟᱨ ᱛᱮ ᱡᱟᱦᱟᱸ ᱟᱵᱚ 2006 ᱨᱮ ᱡᱟᱦᱟᱸ ᱟᱭᱤᱱ ᱞᱟᱹᱜᱩ ᱢᱮᱱᱟᱜ ᱛᱟᱵᱚᱱᱟ, ᱚᱱᱟ ᱦᱤᱥᱟᱹᱵ ᱤᱫᱤ ᱠᱟᱛᱮ ᱟᱵᱚ ᱛᱮᱦᱮᱧ ᱚᱱᱟ ᱦᱟᱥᱟ ᱵᱷᱤᱴᱟᱹ ᱠᱚᱵᱚᱱ ᱧᱟᱢ ᱨᱩᱣᱟᱹᱲ ᱫᱟᱲᱮᱭᱟᱜᱼᱟ᱾ ᱟᱭᱢᱟ ᱥᱟᱨᱦᱟᱣ ᱜᱚᱢᱠᱮ᱾ ᱩᱯᱨᱩᱢ ᱧᱩᱛᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱱᱤᱯᱮᱱ ᱢᱩᱨᱢᱩ, ᱟᱹᱛᱩ ᱛᱟᱹᱞᱤᱧ ᱫᱚ ᱠᱚᱞᱟᱵᱚᱱᱤ᱾ ᱡᱚᱦᱟᱨ ᱜᱮ᱾ ᱡᱚᱦᱟᱨ᱾ ᱦᱮᱸ ᱜᱚᱢᱠᱮ, ᱡᱚᱦᱟᱨ ᱜᱮ᱾ ᱡᱚᱦᱟᱨ᱾ ᱦᱮᱸ, ᱛᱮᱦᱮᱧ ᱱᱚᱣᱟ ᱱᱚᱰᱮᱱᱟᱜ ᱱᱚᱣᱟ ᱤᱭᱟᱹᱨᱮ ᱪᱮᱫ ᱵᱟᱠᱷᱨᱟ ᱛᱮᱯᱮ ᱫᱩᱯᱲᱩᱵ ᱞᱮᱱ ᱛᱟᱵᱚᱱᱟ? ᱛᱮᱦᱮᱧ ᱱᱚᱰᱮ ᱟᱞᱮ ᱫᱩᱯᱲᱩᱵ ᱞᱮ ᱫᱚᱦᱚ ᱞᱮᱫᱟ, ᱢᱟᱱᱮ ᱟᱞᱮ ᱫᱚ ᱦᱩᱭᱩᱜ ᱠᱟᱱᱟᱞᱮ ᱱᱚᱣᱟ ᱟᱲᱥᱟ ᱵᱞᱚᱠ ᱠᱷᱚᱱ ᱠᱚᱞᱟᱵᱚᱱᱤ ᱟᱹᱛᱩ ᱨᱮᱱ ᱟᱹᱛᱩ ᱦᱚᱲ ᱠᱚ᱾ ᱛᱮᱦᱮᱧ ᱟᱞᱮ ᱱᱚᱣᱟ ᱜᱨᱟᱢ ᱥᱚᱵᱷᱟ ᱵᱮᱨᱮᱫ ᱞᱟᱹᱜᱤᱫ ᱛᱮ ᱫᱩᱯᱲᱩᱵ ᱞᱮ ᱫᱚᱦᱚ ᱟᱠᱟᱫᱟ᱾ ᱩᱫᱽᱫᱮᱥᱥᱚ ᱫᱚ ᱟᱞᱮᱭᱟᱜ ᱫᱚ ᱱᱚᱣᱟ ᱜᱮ, ᱵᱤᱨ ᱵᱩᱨᱩ ᱵᱟᱧᱪᱟᱣ ᱠᱟᱛᱮ ᱵᱚᱱ ᱫᱚᱦᱚᱭᱟ, ᱟᱨ ᱟᱵᱚᱣᱟᱜ ᱥᱟᱱᱛᱟᱲᱟᱜ ᱦᱚᱠ ᱟᱹᱭᱫᱟᱹᱨᱤ ᱪᱮᱫ ᱠᱚ ᱢᱮᱱᱟᱜᱼᱟ, ᱚᱱᱟ ᱠᱚᱵᱚᱱ ᱫᱟᱹᱵᱤᱭᱟ᱾ ᱚᱱᱟ ᱠᱚ ᱵᱮᱨᱮᱫ ᱞᱟᱹᱜᱤᱫ ᱛᱮᱜᱮ ᱛᱮᱦᱮᱧ ᱫᱚ ᱠᱚᱞᱟᱵᱚᱱᱤ ᱟᱹᱛᱩ ᱠᱷᱚᱱ᱾ ᱟᱪᱪᱷᱟ, ᱜᱨᱟᱢ ᱥᱚᱵᱷᱟ ᱛᱮᱦᱮᱧ ᱫᱚ ᱛᱮᱭᱟᱨ ᱨᱟᱠᱟᱵ ᱮᱱ ᱛᱟᱯᱮ? ᱦᱳᱭ, ᱦᱮᱸ, ᱛᱮᱭᱟᱨ ᱨᱟᱠᱟᱵ ᱮᱱ ᱛᱟᱞᱮᱭᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱠᱚ ᱵᱟᱠᱷᱨᱟ ᱪᱮᱫ ᱞᱮᱠᱟ ᱯᱮ ᱵᱩᱡᱽ ᱠᱮᱫᱟ? ᱱᱚᱣᱟ ᱠᱚ ᱯᱟᱹᱦᱤᱞ ᱫᱚ ᱪᱮᱫᱟᱜ ᱵᱟᱯᱮ ᱨᱟᱠᱟᱵ ᱵᱟᱲᱟ ᱞᱮᱫ ᱛᱟᱵᱚᱱᱟ? ᱯᱟᱹᱦᱤᱞ ᱫᱚ ᱦᱳᱭᱛᱳ ᱵᱟᱲᱟᱭ ᱵᱟᱝ ᱛᱟᱦᱮᱸ ᱞᱮᱱ ᱛᱟᱞᱮᱭᱟ᱾ ᱱᱤᱛᱚᱝ ᱞᱮ ᱵᱩᱡᱽ ᱧᱟᱢ ᱮᱫᱟ ᱡᱮ ᱜᱨᱟᱢ ᱥᱚᱵᱷᱟ ᱵᱟᱝ ᱛᱟᱦᱮᱸ ᱠᱷᱟᱱ ᱦᱳᱭ ᱚᱥᱩᱵᱤᱫᱷᱟ ᱨᱮᱵᱚᱱ ᱧᱩᱨᱩᱜᱼᱟ ᱯᱚᱨᱚᱵᱚᱨᱛᱤ ᱠᱟᱞ ᱨᱮ᱾ ᱟᱨ ᱜᱨᱟᱢ ᱥᱚᱵᱷᱟ ᱛᱟᱦᱮᱸ ᱞᱮᱱᱠᱷᱟᱱ ᱥᱟᱱᱟᱢ ᱴᱷᱮᱱ ᱢᱤᱫᱴᱮᱱ ᱟᱹᱭᱫᱟᱹᱨᱤ ᱵᱚᱱ ᱧᱟᱢᱟ᱾ ᱚᱱᱟ ᱠᱷᱟᱹᱛᱤᱨ ᱛᱮ ᱜᱨᱟᱢ ᱥᱚᱵᱷᱟ ᱫᱚ ᱛᱮᱦᱮᱧ ᱞᱮ ᱵᱮᱨᱮᱫ ᱠᱮᱫᱟ᱾ ᱟᱪᱪᱷᱟ, ᱟᱢᱟᱜ ᱩᱯᱨᱩᱢ ᱠᱟᱹᱴᱤᱡ ᱞᱟᱹᱭ ᱛᱟᱵᱚᱱ ᱢᱮ, ᱧᱩᱛᱩᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱚᱨᱢᱮᱥᱚᱨ ᱢᱟᱱᱰᱤ, ᱟᱹᱛᱩ ᱫᱚ ᱠᱚᱞᱟᱵᱚᱱᱤ᱾ ᱟᱨ ᱛᱮᱦᱮᱧᱟᱜ ᱜᱨᱟᱢ ᱥᱚᱵᱷᱟ ᱨᱮᱱ ᱥᱚᱵᱷᱟᱯᱚᱛᱤ ᱞᱮᱠᱟᱛᱮ? ᱦᱳᱭ, ᱦᱮᱸ, ᱛᱮᱦᱮᱧᱟᱜ ᱜᱨᱟᱢ ᱥᱚᱵᱷᱟ ᱨᱮᱱ ᱥᱚᱵᱷᱟᱯᱚᱛᱤ ᱫᱚ ᱤᱧ ᱜᱮ, ᱯᱚᱨᱢᱮᱥᱚᱨ ᱢᱟᱱᱰᱤ᱾ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾